ᱦᱟᱭ᱾ ᱪᱮᱫ ᱞᱮᱠᱟ ᱵᱩᱡᱷᱟᱹᱜ ᱠᱟᱱᱟ? ᱵᱮᱥ ᱜᱮ᱾ ᱳᱠᱮ, ᱮᱴᱟ, ᱮᱴᱟ ᱫᱮ᱾ ᱛᱮᱭᱟᱨ ᱠᱚᱨᱮ ᱫᱮᱞᱟ᱾ ᱜᱟᱹᱰᱤ ᱯᱟᱨᱠᱤᱝ ᱨᱮ ᱫᱚᱦᱚᱭᱮᱜᱼᱟᱭ ᱱᱤᱛᱚᱝ᱾ ᱦᱮᱞᱳ, ᱥᱟᱱᱟᱢ ᱠᱚᱜᱮ ᱡᱚᱦᱟᱨ ᱟᱨ ᱟᱹᱞᱤᱧᱟᱜ ᱭᱩᱴᱩᱵ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱥᱟᱱᱟᱢ ᱠᱚ? ᱟᱨ ᱟᱞᱮ ᱫᱚ ᱯᱩᱨᱟᱹ ᱢᱚᱡᱽ ᱨᱮ ᱢᱮᱱᱟᱜ ᱞᱮᱭᱟ, ᱵᱮᱥ ᱨᱮ ᱱᱟᱯᱟᱭ ᱨᱮ᱾ ᱟᱨ ᱟᱥᱟᱭᱟᱞᱤᱧ ᱟᱯᱮ ᱦᱚᱸ ᱵᱮᱥ ᱨᱮ ᱱᱟᱯᱟᱭ ᱨᱮ ᱛᱟᱦᱮᱱ ᱯᱮ᱾ ᱟᱨ ᱛᱮᱦᱮᱧᱟᱜ ᱵᱞᱚᱜ ᱫᱚ ᱱᱚᱰᱮ ᱠᱷᱚᱱ ᱜᱤᱧ ᱥᱴᱟᱨᱴ ᱮᱜᱼᱟ ᱱᱟᱦᱟᱜ᱾ ᱟᱨ ᱱᱤᱛᱚᱜ ᱞᱮ ᱪᱟᱞᱟᱜ ᱠᱟᱱᱟ ᱞᱮ, ᱚᱰᱚᱠ ᱟᱠᱟᱱᱟ ᱞᱮ ᱢᱤᱫ ᱥᱮᱱ ᱫᱟᱬᱟ ᱵᱟᱲᱟᱭ ᱱᱟᱦᱟᱜ᱾ ᱟᱨ ᱢᱟᱲᱟᱝ ᱥᱮᱫ ᱵᱷᱤᱰᱤᱭᱳ ᱨᱮ ᱛᱟᱦᱮᱱ ᱯᱮ ᱱᱟᱦᱟᱜ, ᱚᱠᱟ ᱥᱮᱫ ᱫᱟᱬᱟ ᱵᱟᱲᱟ ᱞᱮ ᱪᱟᱞᱟᱜ ᱠᱟᱱᱟ, ᱛᱚ ᱚᱱᱟ ᱱᱟᱦᱟᱜ ᱤᱧ ᱞᱟᱹᱭ ᱟᱯᱮᱭᱟ᱾ ᱟᱨ ᱱᱚᱜᱼᱚᱭ ᱛᱟᱨᱟ ᱥᱮᱴᱮᱨ ᱱᱟᱞᱮ ᱥᱤᱢᱯᱷᱚᱱᱤ ᱢᱚᱞ, ᱟᱨ ᱱᱚᱰᱮ ᱜᱮ ᱱᱟᱦᱟᱜ ᱠᱟᱹᱴᱤᱡ ᱠᱤᱨᱤᱧ ᱵᱟᱲᱟ ᱦᱩᱭᱩᱜᱼᱟ᱾ ᱟᱨ ᱪᱮᱫ ᱠᱚ ᱱᱟᱦᱟᱜ ᱞᱮ ᱠᱤᱨᱤᱧᱮᱜᱼᱟ, ᱪᱚᱞᱚ ᱢᱟᱲᱟᱝ ᱥᱮᱫ ᱱᱟᱦᱟᱜ ᱵᱷᱤᱰᱤᱭᱳ ᱨᱮ ᱛᱟᱦᱮᱱ ᱯᱮ ᱛᱟᱵᱚ ᱠᱚᱱᱴᱤᱱᱤᱭᱩ᱾ ᱟᱨ ᱧᱮᱞ ᱯᱮ, ᱟᱨ ᱟᱯᱮ ᱠᱚ ᱱᱟᱦᱟᱜ ᱤᱧ ᱫᱮᱠᱷᱟᱣ ᱟᱯᱮ ᱠᱟᱱᱟ ᱛᱟᱵᱚᱱ᱾ ᱪᱚᱞᱚ ᱱᱚᱰᱮᱱᱟᱜ ᱯᱟᱨᱠᱤᱝ ᱠᱚ, ᱚᱠᱟ ᱠᱚᱨᱮ ᱯᱟᱨᱠᱤᱝ ᱚᱜᱼᱟ᱾ ᱢᱟᱲᱟᱝ ᱫᱚ ᱵᱷᱤᱛᱨᱤ ᱨᱮ ᱛᱟᱦᱮᱱ ᱯᱟᱨᱠᱤᱝ ᱦᱚᱪᱚᱭᱟᱠᱚ, ᱱᱤᱛᱚᱝ ᱫᱚ ᱵᱟᱦᱨᱮ ᱨᱮᱠᱚ ᱯᱟᱨᱠᱤᱝ ᱦᱚᱪᱚᱭᱮᱫ ᱠᱚᱣᱟ᱾ ᱤᱨᱤᱞ ᱠᱩᱲᱤ ᱦᱚᱸ ᱥᱮᱴᱮᱨᱮᱱᱟᱭ, ᱵᱤᱴᱤ ᱛᱟᱞᱮ ᱦᱚᱸ ᱱᱚᱜᱼᱚᱭ ᱱᱚᱰᱮ ᱠᱟᱨ ᱯᱟᱨᱠᱤᱝ ᱟᱠᱟᱫ ᱟᱭ, ᱟᱨ ᱩᱱᱤ ᱚᱸᱰᱮ᱾ ᱫᱷᱤᱨᱮ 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 ᱵᱟᱡᱚ᱾ ᱡᱚᱛᱚ ᱥᱮᱴᱮᱨᱮᱱᱟ ᱞᱮ ᱡᱚᱛᱚ ᱦᱚᱲ ᱥᱤᱢᱯᱷᱚᱱᱤ ᱢᱚᱞ᱾ ᱟᱨ ᱪᱚᱞᱚ ᱵᱷᱤᱛᱨᱤ ᱥᱮᱫ ᱱᱟᱦᱟᱜ ᱤᱧ ᱫᱮᱠᱷᱟᱣ ᱟᱯᱮ ᱠᱟᱱᱟ᱾ ᱛᱚᱵᱮ ᱱᱟᱦᱟᱜ ᱠᱟᱛᱮ᱾ ᱟᱨᱮ, ᱟᱨ ᱪᱚᱞᱚ᱾ ᱞᱤᱯᱷᱴ ᱛᱮ ᱱᱤᱛᱚᱜ ᱫᱚ ᱥᱮᱱ ᱦᱩᱭᱩᱜ ᱠᱟᱱᱟ ᱪᱮᱛᱟᱱ᱾ ᱩᱱᱤ ᱫᱮᱡᱚᱜ ᱞᱟᱹᱜᱤᱫ ᱪᱮᱫ ᱞᱮᱠᱟᱜ ᱠᱟᱱᱟᱭ? ᱵᱮᱵᱤ᱾ ᱟᱨ ᱧᱮᱞ ᱯᱮ ᱢᱚᱞ ᱱᱚᱰᱮᱱᱟᱜ᱾ ᱞᱩᱴᱤ ᱦᱤᱡᱩᱜ᱾ ବିଟି କୋଉଟା ନେବ ହେଲେ ଦେଖ। ᱯᱩᱨᱟᱹ ᱵᱷᱚᱞᱚ ᱵᱷᱚᱞᱚ ᱚᱪᱷᱤ ᱰᱨᱮᱥ ᱜᱩᱰᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱱᱟᱯᱟᱭ ᱰᱨᱮᱥ ᱢᱮᱱᱟᱜᱼᱟ᱾ ᱦᱮᱸ? ᱵᱮᱵᱤ ᱠᱟᱭ ᱜᱮᱞᱟ? ᱥᱩᱭᱴᱤ, ᱱᱚᱛᱮ ᱦᱤᱡᱩᱜ ᱯᱮ᱾ ᱵᱟᱭ᱾ ᱡᱤᱱᱥ ᱠᱚ᱾ ᱱᱚᱣᱟ ᱤᱧ ᱢᱤᱫᱴᱟᱝ ᱠᱤᱨᱤᱧ ᱟᱹᱧ ᱢᱮ ᱥᱮ ᱱᱚᱣᱟ᱾ ᱱᱩᱭ ᱫᱚ ᱵᱟᱭ ᱠᱤᱨᱤᱧ ᱠᱟᱱᱟ᱾ ᱧᱮᱞ ᱫᱟᱲᱮᱭᱟᱭ ᱠᱟᱱᱟ ᱯᱮ ᱱᱩᱭ᱾ ᱵᱤᱴᱤ, এটা কেମିତି ଦେଖାଯାଉଛି? ଏବେ ଟିକେ ଭଲ ପାଗ କରିଛି ନା? ହଁ, ଭଲ ଦେଖାଯାଉଛି। ᱱᱚᱣᱟ ᱨᱮᱱᱟᱜ ᱯᱨᱟᱭᱤᱥ ᱧᱮᱞ ᱯᱮ᱾ ᱮᱠᱞᱟ ᱜᱮ ᱨᱟᱠᱟᱵ ᱠᱟᱱᱟᱭ᱾ ᱟᱫᱚ ᱱᱚᱰᱮᱱᱟᱜ ᱢᱮᱱᱟᱜᱼᱟ ᱜᱤᱫᱽᱨᱟᱹ ᱠᱚᱣᱟᱜ ᱫᱚ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱠᱤᱭᱩᱴ ᱠᱤᱭᱩᱴ, ᱫᱮᱠᱷᱟᱣ ᱟᱯᱮ ᱠᱟᱹᱱᱟᱹᱧ ᱥᱟᱢᱱᱟ ᱥᱮᱫ ᱠᱷᱚᱱ ᱱᱟᱦᱟᱜ᱾ Cute dress. Skirt ମିଳିବ କି ଛୋଟ ଛୁଆମାନଙ୍କୁ ସ୍କର୍ଟ? ହଁ। ବାସ୍ ଏତିକି ଅଛି? ଜିନ୍ସ ସ୍କର୍ଟ ବି ଆସିବ ଏଠି। ନାଇଁ, 2 ବର୍ଷ ଛୁଆମାନଙ୍କର। 2 ବର୍ଷ କଣ? ନାଇଁ? ଫ୍ରକ୍ ତ ନାଇଁ, ଆମର ଟିକେ ଏଇ ଭଳିଆ ଦରକାର ଥିଲା। ଆର ବଡ଼ ସାଇଜ୍ ଅଛି। इसमें मेरे पास ଫ୍ରକ୍ ତ ଅଛି ବହୁତ ଗୁଡ଼ା। ଆଚ୍ଛା। ଏଇଟା ଦେଖିଲ, ସେଇ ସ୍କର୍ଟ ଯେ ନାହିଁ, ଏଇଟା ନି ଅଛି। ଦେଖ, ଏଇଟା ଯଦି ପସନ୍ଦ ହେଉଥିଲେ ଏଇଟା ନେବ। ଏଟା ସବୁ ଲୋକ ତ ସ୍କର୍ଟ ନେଇପାରିବେ ଏବେ। ୟାର, ସେଇଟା ବଡ଼ ହବ ଯେ। କାହିଁକି ବଡ଼ ହବ? ହଁ, ଏଇଟା ବଡ଼ ହବ, ଅଣ୍ଟା। ସେଇଗୁଡ଼ା ଭଲ ଲାଗିଥାନ୍ତା। ହଁ, ନାଇଁ, ନାଇଁ, ତାର ଆକ୍ଚୁଆଲି କ'ଣ କି, ସ୍କର୍ଟ ତାକୁ ବହୁତ ପସନ୍ଦ, ସେଥିପାଇଁ ତା ସ୍କର୍ଟ। ᱵᱟᱭ ᱠᱤᱨᱤᱧ ᱠᱟᱱᱟ ᱱᱚᱰᱮ᱾ ᱪᱤᱠᱟᱹᱛᱮ ᱵᱟᱢ ᱠᱤᱨᱤᱧ ᱠᱟᱱᱟ, ᱞᱟᱹᱭ ᱧᱚᱜ ᱢᱮ᱾ ᱩᱱᱟᱹᱜ ᱜᱟᱛᱮ ᱢᱮᱱᱟᱜ? ᱮᱠᱪᱩᱭᱮᱞᱤ ᱵᱮᱵᱤ ᱡᱚᱠᱷᱟ ᱰᱨᱮᱥ ᱠᱤᱨᱤᱧ ᱞᱮ ᱦᱮᱡ ᱟᱠᱟᱱᱟ, ᱩᱱᱤᱭᱟᱜ ᱥᱠᱟᱨᱴ ᱜᱮ ᱢᱤᱫ ᱞᱮᱛᱟᱲ ᱦᱚᱨᱚᱜᱟᱭ᱾ ᱫᱮᱠᱷᱟ ᱟᱯᱮ ᱠᱟᱹᱧ ᱱᱟᱦᱟᱜ, ᱩᱱᱤ ᱟᱡ ᱫᱤᱫᱤᱭᱟᱜ ᱰᱨᱮᱥ ᱜᱮ ᱦᱚᱨᱚᱜᱟᱭ, ᱥᱠᱟᱨᱴ ᱜᱮ ᱦᱚᱨᱚᱜᱟᱭ, ᱟᱡᱟᱜ ᱫᱚ ᱵᱟᱹᱪᱩᱜ ᱟᱹᱱᱤᱡ ᱫᱚ ᱮᱠᱪᱩᱭᱮᱞᱤ᱾ ᱢᱮᱱᱟᱜ ᱜᱮ ᱛᱟᱭᱟ, ᱚᱱᱟ ᱫᱚ ᱦᱩᱰᱤᱧ ᱦᱩᱰᱤᱧᱚᱜ ᱠᱟᱱᱟᱭ᱾ ᱛᱚ ᱢᱟᱨᱟᱝ ᱫᱷᱟᱨᱟ ᱦᱟᱜ ᱥᱠᱟᱨᱴ ᱞᱮ ᱧᱮᱞ ᱵᱟᱲᱟᱭᱟ, ᱟᱫᱚ ᱵᱟᱞᱮ ᱧᱟᱢ ᱫᱟᱲᱮᱭᱟᱜ ᱠᱟᱱᱟ ᱱᱚᱰᱮ᱾ ବେଶୀ ଗୋଟେ କଣ୍ଟା ଅଛି। ᱞᱟᱛᱟᱨ ᱨᱮ ᱟᱨ ᱞᱮ ᱧᱮᱞ ᱡᱚᱜᱟ, ᱡᱩᱫᱤ ᱚᱱᱟ ᱠᱚᱨᱮ ᱢᱮᱱᱟᱜ ᱠᱷᱟᱱ ᱱᱟᱦᱟᱜ ᱠᱤᱨᱤᱧ ᱦᱩᱭᱩᱜ ᱜᱮᱭᱟ ᱱᱟᱦᱟᱜ᱾ ᱱᱚᱣᱟ ᱠᱚᱨᱮ ᱧᱮᱞ ᱫᱟᱲᱮᱭᱟᱜ ᱠᱟᱱᱟ ᱯᱮ, ᱡᱚᱛᱟ ᱠᱚ ᱢᱮᱱᱟᱜᱼᱟ, ᱡᱚᱛᱟ ᱥᱚᱯ ᱠᱚ, ᱡᱚᱛᱟ ᱫᱚᱠᱟᱱ᱾ ଏଟା ତ ଆଉଥରେ ସେଇଠିକୁ ପଳେଇ ଆସିଲୁ। ᱵᱤᱴᱤ ᱟᱹᱭᱩᱨ ᱟᱠᱟᱭ, ᱵᱤᱴᱤ ᱟᱹᱭᱩᱨ ᱟᱠᱟᱭ᱾ ᱟᱹᱪᱩᱨ ᱟᱹᱪᱩᱨ ᱛᱮᱞᱮ ᱦᱮᱡ ᱮᱱᱟ, ᱯᱳᱭ ᱱᱚᱰᱮ ᱜᱮᱞᱮ ᱟᱨ ᱫᱚ ᱞᱮ ᱦᱮᱡ ᱵᱚᱞᱚ ᱨᱩᱣᱟᱹᱲ ᱮᱱᱟᱞᱮ᱾ ᱵᱮᱵᱤ, ᱪᱚᱞᱚ, ᱯᱟᱯᱟ, ᱯᱟᱯᱟ᱾ ᱱᱚᱜᱼᱚᱭ ᱛᱚᱨᱟ ᱥᱠᱟᱨᱴ᱾ ᱱᱚᱜᱼᱚᱭ ᱛᱚᱨᱟ᱾ ছোটটা, ছোটটা। ଏଇଟା ପସନ୍ଦ କର। ଏଇଟା। ᱱᱚᱣᱟ? ᱢᱟᱢᱟ, ᱮᱴᱟ ᱵᱮᱥᱤ᱾ ᱢᱟᱨᱟᱝ ᱚᱜᱼᱟᱭ ᱥᱮ ᱱᱚᱣᱟ ᱫᱚ? ᱚᱱᱛᱮ ᱨᱮ᱾ 2 ଇୟର୍ସ। ଏଇଟା ତ ଅଣ୍ଟା ବଡ଼। ଠିକ୍ ଅଛି। ᱧᱮᱞ ᱱᱟᱛᱮ ᱠᱟᱹᱴᱤᱡ ᱠᱚᱭᱚᱜ᱾ ᱱᱚᱝᱠᱟ᱾ ᱥᱩᱡᱚᱞ᱾ ᱠᱚᱱ ᱠᱤᱱᱤ ᱯᱩᱡᱟ? ᱪᱮᱫ ᱮᱢ ᱠᱤᱨᱤᱧᱟ? ᱰᱨᱮᱥ? ᱴᱤ-ᱥᱟᱨᱴ ᱫᱚ ᱟᱹᱰᱤ ᱜᱟᱱ ᱛᱟᱢ᱾ ନା, ଠିକ୍ ଅଛି। ବେବି, ବେବି, ଏଟା, ଏଟା। ମୁଁ ଦେଖୁଛି, ତୁମେ ଟ୍ରାଏଲ୍ କର, ଟ୍ରାଏଲ୍। ᱠᱚᱱ ᱠᱚᱱ ᱚᱪᱷᱤ? ᱩᱱᱤ ᱢᱟ ᱟᱹᱰᱤ ᱵᱟᱲᱟᱭᱤᱡ ᱞᱮᱠᱟ ᱩᱫᱩᱜ ᱜᱚᱫᱮᱜᱼᱟᱭ᱾ ଆଉ ଗୋଟେ କିଣିଦେଲ ଯେ। ଚାମୁଚ ରେ, ଚାମୁଚ ରେ। पूछा आपसे है क्या, तो आपने बोला मोका ब्राउनी दीजिए। मैंने पूछा था डार्क चॉकलेट, मेरे लिए मोका ब्राउनी बोला था। Ice cream, ice cream. ᱦᱮᱸ᱾ ᱵᱟᱹᱵᱩ, ᱩᱱᱤ ᱨᱚ ᱩᱰᱟᱹᱜ ᱠᱟᱱᱟᱭ, ᱨᱚ ᱚᱠᱟ ᱥᱮᱫ ᱪᱚ ᱜᱚᱡ ᱮᱱᱟ ᱨᱚ᱾ ᱱᱮ᱾ ᱮᱭ ᱛᱚ ᱪᱮᱫ? ᱞᱟᱭᱤᱴ᱾ ତୋର ଏବେ କୋଉଠୁ କିଣିଲୁ? ଏଇଟା Oppo 5G T ନା କ'ଣ ଗୋଟେ। ᱵᱮᱥ ᱵᱩᱡᱷᱟᱹᱜ ᱠᱟᱱᱟ ᱮᱠᱪᱩᱭᱮᱞᱤ᱾ ᱦᱮᱸ, ᱵᱮᱥ ᱵᱩᱡᱷᱟᱹᱜ ᱠᱟᱱᱟ ᱱᱚᱣᱟ ᱟᱭᱤᱥᱠᱨᱤᱢ᱾ ଥଣ୍ଡା ମୁଁ ଖାଇପାରେନି। ବହୁତ ଥଣ୍ଡା, ᱟᱹᱰᱤ ᱥᱚᱠᱛᱚ ଥଣ୍ଡା ᱜᱮᱭᱟ᱾ ᱟᱨᱚ ᱱᱚᱣᱟ ᱠᱟᱱᱟ᱾ ବାପରେ। ᱱᱩᱭ ᱥᱚᱠᱛᱚ ᱡᱚᱢ ᱫᱟᱭ ଥଣ୍ଡା ଜିନିଷ। ସବୁ ଖାଇପାରେ। ସେ ସବୁ ଖାଇପାରେ, ପୃଥିବୀକୁ ଖାଇଦବ। ᱥᱚᱠᱛᱚ ᱡᱚᱢᱟ ᱛᱟᱦᱞᱮ᱾ ତୁ ପୃଥିବୀକୁ ଖାଇଦବୁ ନା? ହାଇ ହାଇ କରୁଛି। ᱟᱨᱦᱚᱸ ᱟᱭᱤᱥᱠᱨᱤᱢ ᱠᱤᱨᱤᱧ ᱦᱩᱭᱩᱜ ᱠᱟᱱᱟ ᱱᱚᱰᱮ᱾ ᱟᱭᱤᱥᱠᱨᱤᱢ ᱱᱩᱭ ᱦᱚᱸᱭ ᱠᱤᱨᱤᱧ ᱠᱮᱜᱼᱟ᱾ ᱢᱮᱱᱮᱫ ᱛᱟᱦᱮᱸ ᱮᱱᱟᱱ ᱫᱚ ᱵᱟᱹᱧ ᱠᱩᱥᱤᱭᱟᱜᱼᱟ ᱟᱭᱤᱥᱠᱨᱤᱢ, ᱱᱤᱛᱚᱜ ᱛᱮᱜᱮ ᱥᱤᱵᱤᱞ ᱠᱮᱫᱮ ᱠᱷᱟᱱ ᱟᱡ ᱦᱚᱸᱭ ᱠᱤᱨᱤᱧ ᱠᱮᱜᱼᱟ᱾ ᱪᱮᱫ ᱞᱮᱠᱟ? ᱵᱮᱥ ᱜᱮ᱾ ᱮᱠᱪᱩᱭᱮᱞᱤ ᱱᱚᱣᱟ ᱫᱚ ᱟᱭᱤᱥᱠᱨᱤᱢ ᱫᱚ ᱵᱟᱝᱟ, ᱱᱚᱣᱟ ᱫᱚ ᱠᱩᱞᱯᱷᱤ ᱯᱷᱞᱮᱵᱟᱨ᱾ ᱦᱚᱸ, ᱠᱩᱞᱯᱷᱤ ᱞᱮᱠᱟ ᱜᱮ, ᱦᱚᱸ, ᱠᱩᱞᱯᱷᱤ ᱯᱷᱞᱮᱵᱟᱨ ᱠᱟᱱᱟ ᱱᱚᱣᱟ ᱫᱚ᱾ ᱛᱩᱢᱮ ᱠᱷᱟᱭᱫᱤᱭᱚ, ᱟᱢ ᱪᱮᱫ ᱞᱮᱠᱟ ᱵᱟᱝᱠᱷᱟᱱ ᱠᱟᱨᱱᱟᱢ ᱪᱟᱹᱞᱩᱭᱟ ᱛᱟᱢ? ᱟᱭᱤᱥᱠᱨᱤᱢ ᱡᱚᱢ ᱡᱚᱢ ᱮᱢ ᱪᱟᱹᱞᱩᱭᱟ ᱥᱮ ᱪᱮᱫ? ଦିଅ ନା, କେମିତି ଲାଗୁଛି? ଏବେ 3ଟା ହେଇଛି, କିନ୍ତୁ ଏବେ ଟିକେ ଖରା କମିଗଲା, 4ଟା ହେଇଗଲା। ᱫᱟᱜ ᱦᱤᱡᱩᱜ ᱞᱟᱹᱜᱤᱫ᱾ ᱱᱚᱣᱟ ᱠᱟᱨ ᱨᱮ ᱫᱮᱡᱚᱜ ᱞᱟᱹᱜᱤᱫ ᱛᱮ ᱢᱮᱱᱟᱜᱼᱟ 100 ᱴᱟᱠᱟ᱾ ᱪᱟᱨᱤ ᱨᱟᱣᱩᱱᱰ ᱱᱚᱰᱮ ᱠᱷᱚᱱ ᱱᱚᱝᱠᱟᱛᱮ ᱟᱹᱪᱩᱨᱟᱭ᱾ ᱪᱟᱨᱤ ᱨᱟᱣᱩᱱᱰ ᱮ ᱢᱮᱱᱮᱜᱼᱟ, 100 ᱴᱟᱠᱟᱧ ᱤᱫᱤᱭᱟ᱾ ᱟᱨ ᱱᱩᱭ ᱫᱮᱡᱚᱜ ᱥᱟᱱᱟᱭᱮ ᱠᱟᱱᱟ᱾ ᱟᱨ ᱫᱩᱲᱩᱵ ᱞᱟᱹᱜᱤᱫ ᱜᱟᱹᱰᱤ ᱨᱮ ᱱᱩᱭ ᱱᱤᱛᱚᱜ᱾ ᱴᱟᱴᱟᱭᱮᱜᱼᱟ ᱩᱱᱤ ᱫᱚ᱾ ᱩᱱᱤ ᱦᱟᱱᱛᱮ ᱠᱷᱚᱱᱟᱜ ᱦᱤᱡᱩᱜ ᱠᱟᱱᱟ᱾ ᱴᱟᱴᱟ᱾ ᱦᱮᱸ, ᱵᱟᱭ᱾ ᱟᱹᱰᱤ ᱠᱩᱥᱤ᱾ ᱥᱚᱵᱩᱵᱮᱲᱮ ᱜᱮ ᱴᱟᱴᱟᱭᱮᱜᱼᱟ, ᱢᱟᱱᱮ ᱟᱹᱰᱤ ᱡᱤᱞᱤᱧᱮ ᱪᱟᱞᱟᱜ ᱠᱟᱱ ᱞᱮᱠᱟᱭ ᱵᱩᱡᱷᱟᱹᱣᱮᱜᱼᱟ᱾ दीदी को एक्सीडेंट कर देबो कि? एक्सीडेंट कर देबो दीदी को। ᱟᱨᱦᱚᱸ ᱪᱮᱫ ᱞᱮᱠᱟ ᱨᱮ ᱢᱮᱱᱟ ᱯᱟᱞᱮ ᱵᱟᱭ ᱪᱟᱹᱞᱩᱜ ᱠᱟᱱᱟ, ᱯᱟᱞᱮ ᱟᱨᱦᱚᱸ ᱱᱤᱛ ᱫᱚ ᱪᱟᱹᱞᱩ ᱥᱟᱱᱟᱭᱮ ᱠᱟᱱ ᱜᱮᱭᱟ᱾ ᱪᱟᱞᱚ, ᱪᱟᱞᱚ, ᱳᱞᱦᱮ ᱡᱟᱣ, ᱳᱞᱦᱮ ᱡᱟᱣ᱾ ᱪᱚᱞᱚ, ᱤᱫᱤ ᱫᱚ ᱟᱬᱜᱚᱱᱟ ᱵᱚ, ᱪᱚᱞᱚ᱾ ᱢᱮᱱᱟ ᱯᱟᱞᱮ ᱵᱟᱭ ᱞᱟᱜᱟᱜ ᱠᱟᱱᱟ ᱪᱮᱫ ᱞᱮᱠᱟ᱾ ᱪᱚᱞᱚ, ᱪᱚᱞᱚ᱾ ᱟᱨ ᱟᱞᱮ ᱱᱤᱛᱚᱝ ᱥᱤᱢᱯᱷᱚᱱᱤ ᱢᱚᱞ ᱠᱷᱚᱱ ᱫᱚ ᱨᱩᱣᱟᱹᱲ ᱠᱟᱱᱟ ᱱᱟᱦᱟᱜ ᱞᱮ, ᱟᱨ ᱢᱤᱫᱴᱟᱝ ᱡᱟᱭᱜᱟ ᱱᱟᱦᱟᱜ ᱪᱟᱞᱟᱣ ᱦᱩᱭᱩᱜ ᱠᱟᱱᱟ ᱱᱤᱛᱚᱝ ᱫᱚ 4 ᱱᱚᱢᱵᱚᱨ ᱢᱟᱨᱠᱮᱴ ᱛᱮ᱾ ᱟᱨ ᱚᱱᱟ 4 ᱱᱚᱢᱵᱚᱨ ᱢᱟᱨᱠᱮᱴ ᱨᱮ ᱪᱮᱫ ᱠᱚ ᱱᱟᱦᱟᱜ ᱞᱮ ᱠᱤᱨᱤᱧᱮᱜᱼᱟ, ᱛᱚ ᱪᱚᱞᱚ ᱢᱟᱲᱟᱝ ᱥᱮᱫ ᱵᱷᱤᱰᱤᱭᱳ ᱨᱮ ᱛᱟᱦᱮᱱ ᱯᱮ ᱟᱨ ᱫᱮᱠᱷᱟᱣ ᱟᱯᱮ ᱛᱮᱜᱮ ᱧᱮᱞ ᱠᱤᱱ ᱯᱮ ᱪᱮᱫ ᱠᱚ ᱪᱤᱠᱟᱹᱭᱮᱜᱼᱟ᱾ Seat belt. Seat belt, good girl. Good girl. Seat belt ᱞᱟᱜᱟᱣ ᱠᱟᱜᱼᱟ ᱠᱤᱱ ᱵᱮᱵᱤ᱾ ᱨᱤᱢᱤᱞ ᱟᱠᱟᱫᱼᱟᱭ ᱜᱚᱴᱟ᱾ ᱧᱮᱞ ᱫᱟᱲᱮᱭᱟᱜ ᱠᱟᱱᱟᱢ ᱱᱤᱛᱚᱜ ᱯᱩᱨᱟᱹ ᱫᱟᱜ ᱧᱩᱨ ᱥᱴᱟᱨᱴ ᱠᱮᱫ ᱜᱮᱭᱟᱭ᱾ ᱟᱨ ᱱᱚᱰᱮ ᱠᱷᱚᱱ ᱚᱸᱰᱟ ᱤᱫᱤ ᱦᱩᱭᱩᱜ ᱠᱟᱱᱟ᱾ ᱧᱮᱞ ᱫᱟᱲᱮᱭᱟᱜ ᱠᱟᱱᱟ ᱯᱮ ᱚᱸᱰᱟ ᱛᱤᱱᱟᱹᱜ ᱜᱟᱱ ᱢᱮᱱᱟᱜᱼᱟ ᱱᱚᱰᱮ᱾ ᱚᱸᱰᱟ ᱫᱤᱭᱚ, ᱡᱟᱭᱜᱟ ᱫᱤᱭᱚ᱾ ᱱᱚᱛᱮ ᱨᱮᱫᱚ ᱯᱚᱱᱤᱯᱚᱨᱤᱵᱟ ᱠᱚ ᱢᱮᱱᱟᱜᱼᱟ᱾ ଆମ୍ବ କିଲେ କେତେ? ଆମ୍ବ ତ ବଢ଼ିଆ ଦେଶୀ ଆମ୍ବଟା ଆଉ 60 ଟଙ୍କା ନେବେ, 50 ଟଙ୍କା ନେଇକି। ଦେଶୀ ଆମ୍ବ 50 ଟଙ୍କା। ᱟᱨ ᱠᱤᱨᱤᱧ ᱵᱟᱲᱟ ᱦᱩᱭ ᱠᱮᱜᱼᱟ ᱞᱮ, ᱟᱨ ᱱᱤᱛᱚᱜ ᱫᱚ ᱥᱮᱱᱚᱜ ᱠᱟᱱᱟᱞᱮ᱾ ᱢᱚᱴᱚᱱ ᱤᱫᱤ ᱦᱩᱭᱩᱜ ᱠᱟᱱᱟ᱾ ᱥᱤᱢ, ᱥᱤᱢ ᱫᱚᱠᱟᱱ᱾ ᱟᱨ ᱱᱩᱠᱤᱱ ᱫᱚ ᱵᱩᱠ ᱥᱴᱳᱨ ᱟᱨ ᱢᱮᱰᱤᱥᱤᱱ ᱥᱴᱳᱨ ᱪᱟᱞᱟᱣ ᱞᱮᱱᱟ ᱠᱤᱱ ᱛᱟᱦᱮᱸ ᱫᱚ, ᱟᱨ ᱡᱚᱢᱟᱜ ᱠᱚ ᱱᱩᱠᱤᱱ ᱫᱚ ᱟᱹᱜᱩ ᱛᱚᱨᱟ ᱠᱮᱜᱼᱟ ᱠᱤᱱ᱾ ᱪᱮᱫ ᱮᱢ ᱠᱤᱨᱤᱧ ᱠᱮᱜᱼᱟ ᱵᱩᱠ ᱥᱴᱳᱨ ᱨᱮ? ᱳ, ᱟᱨ ᱱᱤᱛᱚᱝ ᱫᱚ ᱚᱲᱟᱜ ᱱᱟᱦᱟᱜ ᱞᱮ ᱨᱩᱣᱟᱹᱲ ᱠᱟᱱᱟ᱾ ᱱᱚᱣᱟ ᱫᱚ ᱟᱞᱮ ᱚᱲᱟᱜ ᱥᱩᱨ ᱫᱚᱠᱟᱱ ᱨᱮᱜᱮ ᱞᱮ ᱛᱤᱸᱜᱩ ᱞᱮᱱᱟ ᱛᱟᱦᱮᱸ ᱫᱚ᱾ ᱟᱨ ᱱᱤᱛᱚᱝ ᱵᱤᱴᱤ ᱦᱚᱸ ᱡᱟᱹᱯᱤᱫ ᱠᱮᱜᱼᱟᱭ ᱱᱚᱛᱮ, ᱟᱨ ᱱᱤᱛᱚᱝ ᱪᱟᱞᱟᱜ ᱟᱞᱮ ᱚᱲᱟᱜ ᱜᱮ ᱱᱟᱦᱟᱜ᱾